ᱟᱨᱚ ᱥᱤᱛᱩᱝ ᱫᱤᱱ ᱫᱚ ᱠᱟᱹᱴᱤᱡ ᱧᱩ ᱫᱚᱨᱠᱟᱨ᱾ ᱡᱚᱦᱟᱨ ᱜᱮ ᱥᱟᱱᱟᱢ ᱠᱚ ᱥᱟᱹᱜᱩᱱ ᱥᱮᱛᱟᱜ᱾ ᱟᱨ ᱤᱧᱟᱹᱜ ᱢᱟ ᱱᱟᱭᱤᱴ ᱰᱤᱭᱩᱴᱤ ᱛᱤᱧ ᱛᱟᱦᱮᱸ ᱞᱮᱱᱟ, ᱢᱟᱱᱮ 10ᱴᱟ ᱠᱷᱚᱱᱟᱜ 6ᱴᱟ ᱫᱷᱟᱹᱵᱤᱡ 8 ᱜᱷᱚᱱᱴᱟ ᱰᱤᱭᱩᱴᱤ ᱛᱟᱦᱮᱸ ᱞᱮᱱᱟ᱾ ᱟᱨ ᱰᱤᱭᱩᱴᱤ ᱠᱚᱫᱚ ᱵᱮᱥ ᱜᱮ, ᱰᱤᱭᱩᱴᱤ ᱪᱟᱵᱟ ᱠᱟᱛᱮ ᱦᱮᱡ ᱦᱩᱭᱱᱟ᱾ ᱟᱨ ᱱᱤᱛᱚᱜ ᱫᱚ ᱱᱟᱦᱟᱜ ᱡᱟᱹᱯᱤᱫ ᱨᱮᱱᱟᱜ ᱠᱟᱛᱷᱟ, ᱟᱫᱚ ᱰᱟᱭᱨᱮᱠᱴ ᱡᱟᱹᱯᱤᱫ ᱠᱷᱟᱱ ᱡᱟᱦᱟᱸ ᱱᱟᱥᱛᱟ ᱵᱮᱱᱟᱣ ᱠᱟᱱᱟ ᱚᱱᱟ ᱢᱟ ᱱᱟᱦᱟᱜ ᱡᱚᱢ ᱵᱟᱭ ᱦᱩᱭᱩᱜᱼᱟ᱾ ᱚᱱᱟ ᱤᱫᱤ ᱠᱟᱛᱮ ᱱᱟᱥᱛᱟ ᱡᱚᱢ ᱠᱟᱛᱮᱧ ᱡᱟᱹᱯᱤᱫᱟ, ᱵᱨᱟᱥᱟᱹᱧ, ᱛᱟᱨᱯᱚᱨᱮ ᱱᱟᱥᱛᱟ ᱡᱚᱢ ᱠᱟᱛᱮᱧ ᱡᱟᱹᱯᱤᱫ ᱠᱷᱟᱱ ᱫᱚ ᱴᱷᱤᱠ ᱦᱩᱭᱩᱜᱼᱟ᱾ ᱟᱨ ᱰᱟᱭᱨᱮᱠᱴ ᱡᱩᱫᱤ ᱦᱮᱡ ᱠᱟᱛᱮ ᱡᱟᱹᱯᱤᱫ ᱦᱩᱭᱩᱜᱼᱟ ᱮᱱᱠᱷᱟᱱ ᱢᱟ ᱱᱟᱥᱛᱟ ᱡᱚᱢ ᱦᱚᱸ ᱵᱟᱭ ᱥᱟᱱᱟ, ᱢᱟᱱᱮ ᱢᱤᱫ ᱫᱷᱟᱣ ᱡᱟᱹᱯᱤᱫ ᱮᱱ ᱯᱚᱨᱮ ᱫᱚ ᱱᱟᱦᱟᱜ ᱟᱨ ᱵᱮᱨᱮᱫ ᱵᱟᱭ ᱥᱟᱱᱟ᱾ ᱟᱫᱚ ᱛᱟᱨᱟ ᱠᱚᱫᱚ ᱚᱱᱠᱟ ᱜᱮ ᱦᱮᱡ ᱠᱟᱛᱮ ᱨᱮᱸᱜᱮᱡ ᱠᱟᱛᱮ ᱠᱚ ᱜᱤᱛᱤᱡ ᱠᱟᱱᱟ᱾ ᱟᱨ ᱪᱮᱫ ᱠᱚ ᱱᱟᱥᱛᱟ ᱠᱚ ᱵᱮᱱᱟᱣᱟ ᱧᱮᱞ ᱦᱩᱭᱩᱜᱼᱟ ᱱᱤᱛᱚᱜ, ᱟᱨ ᱱᱟᱥᱛᱟ ᱠᱚᱜᱮ ᱡᱚᱢ ᱥᱟᱹᱛ ᱠᱟᱛᱮ ᱜᱤᱛᱤᱡ ᱦᱩᱭᱩᱜᱼᱟ᱾ ᱟᱨ ᱜᱟᱯᱟ ᱫᱚ ᱱᱟᱦᱟᱜ ᱚᱲᱟᱜ ᱥᱮᱱ ᱪᱟᱞᱟᱣ ᱨᱮᱱᱟᱜ ᱯᱨᱳᱜᱨᱟᱢ ᱢᱮᱱᱟᱜᱼᱟ, ᱚᱲᱟᱜ ᱥᱮᱫ ᱨᱮ ᱠᱟᱹᱢᱤ ᱢᱮᱱᱟᱜᱼᱟ᱾ ᱟᱨ ᱨᱩᱢ ᱠᱚᱨᱮ ᱛᱟᱞᱮ ᱫᱚ ᱱᱚᱜᱼᱚ ᱱᱚᱝᱠᱟ, ᱢᱟᱱᱮ ᱡᱩᱛᱟ ᱠᱚᱞᱮ ᱫᱚᱦᱚ ᱟᱠᱟᱫᱼᱟ ᱱᱚᱜᱼᱚ ᱱᱚᱝᱠᱟ᱾ ᱟᱨ ᱨᱩᱢ ᱠᱚᱫᱚ ᱵᱮᱥ ᱜᱮᱭᱟ᱾ ᱟᱨ ᱟᱫᱚ ᱚᱱᱮ ᱩᱫᱽᱜᱟᱹᱨ ᱜᱮ ᱰᱷᱮᱨ ᱩᱫᱽᱜᱟᱹᱨ ᱠᱟᱱᱟ, ᱢᱟᱱᱮ ᱥᱚᱠᱛᱚ ᱥᱤᱛᱩᱝ ᱮᱜᱼᱟᱭ ᱥᱮ, ᱟᱨ ᱪᱮᱛᱟᱱ ᱵᱟᱞᱟ ᱰᱷᱮᱨ ᱟᱨ ᱞᱟᱛᱟᱨ ᱫᱚ ᱚᱵᱚᱥᱥᱳᱭ ᱠᱟᱹᱴᱤᱡ ᱴᱷᱚᱱᱰᱟ ᱫᱷᱟᱨᱟ ᱵᱩᱡᱷᱟᱹᱜ ᱠᱟᱱᱟ, ᱮᱱᱨᱮᱦᱚᱸ ᱥᱟᱦᱟᱣ ᱵᱟᱭ ᱦᱩᱭᱩᱜ ᱠᱟᱱᱟ᱾ ᱟᱨ ᱥᱤᱛᱩᱝ ᱫᱚ ᱟᱹᱰᱤ ᱠᱚᱴᱟ, ᱟᱹᱰᱤ ᱠᱮᱴᱮᱡ ᱜᱮ ᱥᱤᱛᱩᱝ ᱮᱜᱼᱟᱭ᱾ ᱟᱨ ᱴᱷᱤᱠ ᱜᱮ ᱱᱚᱜᱼᱚ ᱱᱚᱝᱠᱟ ᱠᱟᱹᱢᱤ ᱫᱟᱹᱢᱤ ᱪᱟᱹᱞᱩ ᱠᱟᱱᱟ᱾ ᱱᱤᱛᱚᱜ ᱵᱨᱮᱠᱯᱷᱟᱥᱴ ᱪᱮᱫ ᱵᱮᱱᱟᱣ ᱦᱩᱭᱩᱜ ᱠᱟᱱᱟ ᱧᱮᱞ ᱞᱮᱜᱮ ᱵᱚᱱ᱾ ᱱᱤᱭᱟᱹ ᱴᱮᱝᱠᱤ ᱛᱟᱞᱮ ᱢᱮᱱᱟᱜᱼᱟ, ᱠᱟᱹᱢᱤ ᱵᱟᱝ, ᱱᱚᱰᱮ ᱯᱟᱹᱱᱤ ᱴᱮᱝᱠᱤ ᱜᱟᱹᱰᱤ ᱦᱤᱡᱩᱜᱼᱟ, ᱛᱚᱵᱮ ᱡᱟᱹᱱᱤᱡ ᱠᱚᱨᱮ ᱞᱳᱰ ᱦᱩᱭᱩᱜᱼᱟ᱾ ᱟᱨ ᱱᱚᱣᱟ ᱫᱟᱜ ᱜᱮ ᱵᱟᱹᱱᱩᱜᱼᱟ, ᱠᱷᱟᱹᱞᱤ ᱫᱟᱜ ᱦᱟᱨᱠᱮᱛ᱾ ᱟᱨ ᱛᱮᱦᱮᱧᱟᱜ ᱵᱨᱮᱠᱯᱷᱟᱥᱴ ᱫᱚ ᱦᱩᱭᱩᱜ ᱠᱟᱱᱟ ᱱᱚᱜᱼᱚ ᱱᱟ ᱤᱭᱟᱹ, ᱢᱟᱱᱮ ᱵᱚᱨᱟ, ᱫᱚᱦᱤ ᱵᱚᱨᱟ, ᱢᱟᱱᱮ ᱟᱹᱰᱤ ᱠᱷᱟᱛᱨᱟ ᱜᱮ ᱧᱮᱞᱚᱜ ᱠᱟᱱᱟ, ᱡᱚᱢ ᱦᱩᱭᱩᱜᱼᱟ ᱱᱟᱦᱟᱜ᱾ ᱟᱨ ᱱᱚᱣᱟ ᱫᱚ ᱫᱚᱦᱤ ᱵᱟᱠᱚ ᱢᱮᱥᱟ ᱠᱟᱜᱼᱟ, ᱥᱟᱫᱟ ᱜᱮᱭᱟ᱾ ᱟᱨ ᱦᱚᱞᱟ ᱧᱤᱫᱟᱹ ᱨᱮᱜᱮ ᱵᱮᱱᱟᱣ ᱦᱩᱭ ᱠᱟᱱᱟ, ᱟᱨ ᱧᱤᱫᱟᱹ ᱨᱮ ᱵᱮᱱᱟᱣ ᱛᱮ ᱫᱚᱦᱤ ᱨᱮᱠᱚ ᱵᱚᱛᱨᱟᱢ ᱞᱮᱜᱼᱟ, ᱱᱤᱛᱚᱜ ᱫᱚ ᱱᱚᱨᱚᱢ ᱟᱠᱟᱱᱟ᱾ ᱛᱚ ᱱᱚᱣᱟ ᱜᱮ ᱵᱮᱥ ᱵᱩᱡᱷᱟᱹᱜᱼᱟ ᱱᱟᱦᱟᱜ᱾ ᱟᱨ ᱱᱚᱣᱟ ᱜᱮ ᱱᱟᱦᱟᱜ ᱡᱚᱢ ᱦᱩᱭᱩᱜᱼᱟ ᱱᱟ, ᱢᱟᱱᱮ ᱢᱤᱫᱴᱤᱡ ᱜᱮ 5 ᱴᱟᱠᱟ ᱯᱤᱥ ᱞᱟᱜᱟᱜᱼᱟ, ᱢᱟᱱᱮ ᱡᱟᱦᱟᱸ ᱨᱮ ᱟᱥᱯᱟᱥ ᱯᱩᱱᱭᱟᱹ ᱛᱮ ᱱᱟᱦᱟᱜ ᱠᱚ ᱮᱢᱚᱜᱼᱟ, ᱛᱚᱵᱮ ᱡᱟᱹᱱᱤᱡ ᱠᱚᱨᱮ ᱯᱚᱴᱟ ᱵᱤᱜᱼᱟ᱾ ᱟᱨ ᱱᱚᱣᱟ ᱠᱚ ᱡᱚᱢ ᱥᱟᱹᱛ ᱠᱟᱛᱮ ᱜᱮ ᱱᱟᱦᱟᱜ ᱜᱤᱛᱤᱡ ᱦᱩᱭᱩᱜᱼᱟ᱾ ᱟᱨ ᱱᱚᱛᱮ ᱫᱚ ᱛᱚᱨᱠᱟᱨᱤ ᱵᱮᱱᱟᱣ ᱪᱟᱹᱞᱩ ᱟᱠᱟᱱᱟ᱾ ᱛᱚᱨᱠᱟᱨᱤ ᱚᱱᱟ ᱛᱟᱞᱮ ᱢᱟ ᱧᱮᱞ ᱟᱠᱟᱫ ᱜᱮᱭᱟ ᱵᱚᱱ, ᱨᱳᱥᱳᱭ ᱨᱩᱢ ᱠᱟᱱᱟ᱾ ᱟᱨ ᱱᱚᱜᱼᱚ ᱱᱚᱛᱮ ᱠᱷᱚᱱ ᱫᱟᱜ ᱛᱟᱞᱮ ᱦᱤᱡᱩᱜ ᱠᱟᱱᱟ᱾ ᱱᱚᱰᱮ ᱴᱮᱯ ᱢᱤᱫᱴᱤᱡ ᱢᱮᱱᱟᱜᱼᱟ, ᱱᱚᱣᱟ ᱜᱮ ᱥᱮᱴᱤᱝ ᱦᱩᱭ ᱠᱟᱱᱟ᱾ ᱟᱨ ᱱᱚᱜᱼᱚ ᱱᱟ ᱴᱮᱯ ᱨᱮᱜᱮ ᱢᱟᱱᱮ ᱯᱟᱭᱤᱯ ᱞᱮ ᱞᱟᱜᱟᱣᱮᱫᱼᱟ, ᱛᱚᱵᱮ ᱡᱟᱹᱱᱤᱡ ᱠᱚᱨᱮ ᱫᱟᱜ ᱪᱟᱞᱟᱜ ᱠᱟᱱᱟ᱾ ᱟᱨ ᱱᱚᱜᱼᱚ ᱱᱟ ᱠᱷᱟᱹᱞᱴᱟ, ᱱᱚᱜᱼᱚ ᱱᱟ ᱫᱚ ᱯᱷᱟᱞᱛᱩ ᱯᱟᱭᱤᱯ ᱠᱟᱱᱟ, ᱫᱟᱜ ᱜᱮ ᱵᱟᱭ ᱦᱤᱡᱩᱜᱼᱟ ᱠᱷᱟᱹᱞᱴᱟ᱾ ᱢᱟᱱᱮ ᱦᱟᱱᱟ ᱠᱚᱴᱚᱠ ᱥᱮᱫ ᱠᱷᱚᱱ ᱦᱮᱡ ᱟᱠᱟᱱᱟ, ᱚᱱᱟ ᱧᱩᱛᱩᱢ ᱛᱮ᱾ ᱱᱚᱜᱼᱚ ᱱᱚᱝᱠᱟ ᱚᱲᱟᱜ ᱠᱚ ᱛᱟᱞ ᱫᱚ ᱢᱟᱲᱟᱝ ᱥᱮᱫ ᱠᱷᱚᱱ ᱫᱚ ᱱᱚᱜᱼᱚ ᱱᱚᱝᱠᱟ ᱧᱮᱞᱚᱜ ᱠᱟᱱᱟ᱾ ᱟᱫᱚ ᱚᱸᱰᱮ ᱨᱟᱪᱟ ᱨᱮ ᱞᱮᱠᱟ ᱛᱟᱞᱮ ᱫᱟᱨᱮ ᱢᱮᱱᱟᱜᱼᱟ, ᱚᱱᱟ ᱠᱚᱨᱮ ᱫᱩᱲᱩᱵ ᱵᱟᱲᱟ ᱵᱮᱥ ᱜᱟᱱᱚᱜᱼᱟ᱾ ᱟᱨ ᱱᱚᱸᱰᱮ ᱫᱚ ᱯᱚᱱᱥᱚ ᱫᱟᱨᱮ ᱢᱮᱱᱟᱜᱼᱟ, ᱟᱨ ᱱᱚᱸᱰᱮᱱᱟᱜ ᱯᱚᱱᱥᱚ ᱫᱚᱠᱚ ᱠᱩᱢᱵᱽᱲᱩ ᱠᱮᱜᱼᱟ, ᱵᱟᱨᱭᱟ ᱜᱟᱱ ᱠᱟᱹᱢᱤ ᱦᱚᱲ ᱠᱚ ᱦᱮᱡ ᱞᱮᱱᱟ᱾ ᱟᱨ ᱡᱚᱢ ᱟᱞᱮ ᱞᱮ ᱢᱮᱱᱮᱫ ᱛᱟᱦᱮᱸᱫ, ᱠᱩᱢᱵᱽᱲᱩ ᱠᱮᱜᱼᱟ ᱠᱚ, ᱟᱨ ᱚᱱᱮ ᱚᱱᱠᱟ ᱡᱚ ᱟᱠᱟᱱ ᱜᱮᱭᱟ᱾ ᱟᱨ ᱱᱚᱣᱟ ᱱᱟᱦᱟᱜ ᱢᱟᱨᱟᱝ ᱠᱷᱟᱱ ᱱᱟᱦᱟᱜ ᱞᱮ ᱩᱛᱩᱭᱟ, ᱨᱚᱥᱮᱭᱟᱞᱮ᱾ ᱟᱨ ᱱᱚᱰᱮ ᱫᱚ ᱯᱟᱜᱽᱞᱟ ᱯᱟᱜᱽᱞᱟᱭᱮᱱᱟ ᱠᱚ, ᱱᱚᱰᱮ ᱚᱲᱟᱜ ᱠᱚᱠᱚ ᱵᱮᱱᱟᱣᱮᱫ ᱛᱟᱦᱮᱸᱫ, ᱠᱟᱹᱢᱤ ᱪᱟᱹᱞᱩ ᱞᱮᱱᱟ᱾ ᱟᱨ ᱱᱚᱣᱟ ᱢᱟ ᱟᱹᱰᱤ ᱢᱟᱨᱟᱝ ᱚᱱᱠᱟᱱ ᱤᱭᱟᱹ ᱠᱳᱢᱯᱟᱱᱤ ᱠᱟᱱ ᱜᱮᱭᱟ᱾ ᱟᱨ ᱱᱚᱜᱼᱚ ᱱᱚᱝᱠᱟᱭ ᱵᱮᱱᱟᱣ ᱵᱟᱲᱟ ᱟᱠᱟᱫ ᱟᱫᱷᱟ ᱟᱫᱷᱟ, ᱟᱫᱚ ᱯᱩᱨᱟᱹ ᱪᱮᱫ ᱦᱚᱸ ᱵᱟᱝ ᱟᱡ ᱜᱮ ᱵᱟᱲᱟᱭ ᱟᱠᱟᱫ᱾ ᱟᱨ ᱱᱚᱛᱮ ᱨᱮᱫᱚ ᱟᱫᱷᱟᱭ ᱵᱮᱱᱟᱣ ᱟᱠᱟᱫ ᱱᱚᱜᱼᱚᱭ᱾ ᱚᱱᱮ ᱚᱱᱠᱟ ᱠᱟᱹᱢᱤ ᱠᱚ ᱪᱟᱹᱞᱩ ᱟᱠᱟᱱᱟ᱾ ᱟᱨ ᱱᱚᱜᱼᱚ ᱱᱟ ᱢᱟᱫ ᱠᱚᱫᱚ ᱱᱟᱦᱟᱜ ᱞᱮ ᱴᱷᱮᱠᱟᱣ ᱪᱟᱵᱟ ᱠᱮᱜᱼᱟ, ᱛᱟᱭ ᱡᱚᱛᱚ ᱞᱮ ᱴᱷᱮᱠᱟᱣ ᱪᱟᱵᱟᱭᱮᱜᱼᱟ, ᱵᱟᱹᱭ ᱵᱟᱹᱭ ᱛᱮᱞᱮ ᱤᱫᱤᱭᱮᱜᱼᱟ, ᱠᱩᱢᱵᱽᱲᱩᱭᱮᱜᱼᱟ ᱞᱮ᱾ ᱴᱟᱭᱤᱢ ᱦᱩᱭᱩᱜ ᱠᱟᱱᱟ ᱢᱟᱱᱮ 6ᱴᱟ, ᱟᱨ ᱱᱤᱛᱚᱜ ᱫᱚ ᱱᱟᱦᱟᱜ ᱛᱮᱦᱮᱧ ᱫᱚ ᱯᱞᱟᱱᱤᱝ ᱢᱮᱱᱟᱜᱼᱟ ᱠᱚᱰᱟ ᱵᱟᱡᱟᱨ ᱪᱟᱞᱟᱣ ᱦᱩᱭᱩᱜᱼᱟ, ᱟᱨ ᱵᱟᱭᱤᱠ ᱛᱮ ᱦᱤᱡᱩᱜ ᱠᱟᱱᱟ ᱱᱟᱦᱟᱜ ᱯᱟᱴᱤ ᱛᱟᱹᱞᱤᱧ᱾ ᱟᱨ ᱵᱟᱡᱟᱨ ᱪᱟᱞᱟᱣ ᱠᱟᱛᱮ ᱠᱟᱹᱴᱤᱡ ᱫᱮᱠᱷᱵᱟ, ᱛᱮᱦᱮᱧ ᱦᱟᱴ ᱯᱟᱲᱟᱣ ᱠᱟᱱᱟ, ᱛᱚ ᱴᱷᱤᱠ ᱜᱮᱭᱟ ᱛᱟᱵᱚ᱾ 10 ᱴᱟᱠᱟ, 10 ᱴᱟᱠᱟ᱾ ᱟᱨ ᱱᱤᱛᱚᱜ ᱫᱚ ᱱᱟᱦᱟᱜ ᱯᱩᱭᱥᱟᱹ ᱨᱟᱠᱟᱵ ᱥᱟᱹᱛ ᱠᱮᱜᱼᱟ ᱞᱤᱧ, ᱟᱨ ᱪᱮᱫ ᱠᱚᱞᱤᱧ ᱡᱚᱢᱟ ᱱᱟᱦᱟᱜ, ᱚᱱᱟ ᱧᱮᱞ ᱦᱩᱭᱩᱜ ᱠᱟᱱᱟ᱾ ᱟᱨ ᱢᱤᱫ ᱦᱚᱲ ᱛᱟᱹᱞᱤᱧ ᱫᱚ ᱡᱮᱨᱚᱠᱥ ᱮ, ᱢᱟᱱᱮ ᱜᱟᱯᱟ ᱢᱮᱭᱟᱝ ᱚᱲᱟᱜ ᱪᱟᱞᱟᱜ ᱮ ᱢᱮᱱᱮᱫᱼᱟ, ᱤᱧ ᱦᱚᱸᱧ ᱪᱟᱞᱟᱜ ᱠᱟᱱᱟ᱾ ᱟᱫᱚ ᱡᱮᱨᱚᱠᱥ ᱮ, ᱢᱟᱱᱮ ᱚᱱᱟ ᱤᱭᱟᱹ ᱞᱮᱴᱚᱨ, ᱚᱱᱟ ᱡᱮᱨᱚᱠᱥ ᱠᱮᱫ ᱠᱷᱟᱱ ᱜᱮ ᱱᱟᱦᱟᱜ᱾ ᱟᱨ ᱱᱚᱜᱼᱚ ᱱᱚᱝᱠᱟ ᱧᱮᱞᱮᱫ ᱜᱮᱭᱟ ᱵᱚ ᱵᱚᱥ ᱥᱴᱮᱱᱰ ᱫᱚ᱾ ᱟᱨ ᱱᱚᱣᱟ ᱫᱚ ᱱᱟᱦᱟᱜ ᱤᱭᱟᱹ ᱠᱩᱰᱟᱹ ᱵᱚᱥ ᱥᱴᱮᱱᱰ ᱠᱟᱱᱟ᱾ ᱱᱚᱜᱼᱚ ᱱᱚᱝᱠᱟ ᱜᱟᱹᱰᱤ ᱠᱚ ᱡᱚᱛᱚ ᱱᱟᱭᱤᱴ ᱜᱟᱹᱰᱤ ᱠᱚ ᱢᱮᱱᱟᱜᱼᱟ, ᱥᱮᱛᱟᱜ ᱨᱮᱱᱟᱜ ᱜᱟᱹᱰᱤ ᱠᱚ᱾ ᱟᱨ ᱱᱚᱜᱼᱚ ᱱᱚᱝᱠᱟ᱾ ᱛᱚ ᱛᱮᱦᱮᱧ ᱫᱚ ᱫᱟᱠᱟ ᱠᱚ ᱵᱟᱹᱞᱤᱧ ᱡᱚᱢᱟ ᱢᱮᱱᱮᱫᱼᱟ ᱞᱤᱧ, ᱛᱮᱦᱮᱧ ᱫᱚ ᱨᱩᱴᱤ ᱞᱤᱧ ᱡᱚᱢᱟ᱾ ᱱᱚᱜᱼᱚ ᱱᱚᱰᱮ ᱟᱹᱰᱤ ᱢᱟᱨᱟᱝ ᱦᱳᱴᱮᱞ ᱞᱤᱧ ᱦᱮᱡ ᱟᱠᱟᱱᱟ, ᱫᱮᱠᱷᱚ ᱪᱮᱫ ᱠᱚ ᱧᱟᱢᱚᱜ ᱠᱟᱱᱟ᱾ ᱵᱟᱝ ᱟᱫᱟᱞᱤᱧ, ᱩᱱᱟᱹᱜ ᱩᱱᱟᱹᱜ ᱠᱚ ᱫᱟᱢ ᱠᱮᱜᱼᱟ, ᱵᱚᱛᱚᱨ ᱩᱛᱟᱹᱨ ᱱᱟᱞᱤᱧ᱾ ᱨᱳᱞ ᱡᱚᱢᱟᱞᱤᱧ ᱢᱤᱫᱴᱤᱡ, ᱨᱳᱞ ᱢᱤᱫᱴᱤᱡ ᱡᱚᱢᱟ᱾ ᱨᱳᱞ ᱠᱟᱹᱴᱤᱡ ᱞᱤᱧ ᱡᱚᱢᱟ, ᱟᱫᱚ ᱨᱳᱞ ᱠᱟᱱᱟ ᱱᱟᱜ, ᱟᱫᱚ ᱢᱤᱫᱴᱤᱡ ᱜᱮ ᱟᱫᱷᱟ ᱟᱫᱷᱟ ᱞᱤᱧ ᱡᱚᱢᱟ᱾ ᱟᱨ ᱡᱚᱢ ᱦᱩᱭ ᱠᱟᱛᱮ ᱱᱟᱜ ᱪᱟᱞᱟᱣ ᱦᱩᱭᱩᱜᱼᱟ᱾ ଦେଖେଇବି, ମୁଁ ଦେଖେଇବି ନା। ହଁ, ଠିକ୍ ଅଛି। ᱚᱱᱟ ᱫᱚ ᱨᱳᱞ ᱡᱚᱢ ᱦᱩᱭᱩᱜᱼᱟ ᱱᱟᱦᱟᱜ᱾ ᱨᱳᱞ ᱡᱚᱢ ᱦᱩᱭ ᱠᱟᱛᱮ ᱱᱟᱦᱟᱜ ᱪᱟᱞᱟᱣ ᱦᱩᱭᱩᱜᱼᱟ᱾ ᱮᱱᱟᱝ ᱠᱷᱚᱱ ᱪᱟᱞᱟᱣ ᱦᱩᱭᱩᱜᱼᱟ ᱞᱤᱧ ᱢᱮᱱᱮᱫᱼᱟ, ᱠᱷᱟᱹᱞᱤ ᱫᱟᱬᱟ ᱫᱟᱬᱟ ᱛᱮ ᱞᱟᱸᱜᱟ ᱪᱟᱵᱟᱭᱮᱱ ᱜᱮᱭᱟᱞᱤᱧ᱾ ᱫᱟᱠᱟ ᱠᱚ ᱡᱚᱢ ᱦᱩᱭᱱᱟ, ᱢᱟᱨᱠᱮᱴ ᱪᱟᱞᱟᱣ ᱦᱩᱭᱱᱟ, ᱢᱟᱨᱠᱮᱴ ᱥᱮᱫ ᱠᱷᱚᱱ ᱦᱮᱡ ᱠᱟᱛᱮ ᱫᱟᱠᱟ ᱠᱚ ᱡᱚᱢ ᱵᱟᱲᱟ ᱦᱩᱭᱱᱟ᱾ ᱟᱨ ᱫᱟᱠᱟ ᱠᱚ ᱡᱚᱢ ᱥᱟᱹᱛ ᱠᱮᱫ ᱯᱚᱨᱮ ᱫᱚ ᱱᱤᱛᱚᱜ ᱫᱚ ᱱᱟᱦᱟᱜ ᱥᱟᱯᱲᱟᱣ ᱦᱩᱭᱩᱜ ᱠᱟᱱᱟ, ᱢᱟᱱᱮ ᱰᱤᱭᱩᱴᱤ ᱪᱟᱞᱟᱜ ᱞᱟᱹᱜᱤᱫ ᱛᱮ᱾ ᱟᱨ ᱚᱱᱮ ᱚᱱᱠᱟ ᱛᱮᱦᱮᱧᱟᱜ ᱵᱷᱤᱰᱤᱭᱳ ᱫᱚ ᱛᱟᱦᱮᱸ ᱞᱮᱱᱟ᱾ ᱟᱨ ᱛᱮᱦᱮᱧ ᱫᱚ ᱱᱟᱦᱟᱜ ᱱᱤᱛᱚᱜ ᱢᱮᱱᱟᱜ ᱛᱤᱧ 10ᱴᱟ ᱠᱷᱚᱱ ᱱᱟᱦᱟᱜ 6ᱴᱟ ᱫᱷᱟᱹᱵᱤᱡ᱾ ᱛᱚ ᱟᱯᱮ ᱢᱟᱯᱮ ᱡᱟᱹᱯᱤᱫᱟ, ᱛᱚ ᱜᱩᱰ ᱱᱟᱭᱤᱴ᱾ ᱟᱨ ᱴᱷᱤᱠ ᱜᱮᱭᱟ, ᱤᱧ ᱫᱚ ᱰᱤᱭᱩᱴᱤᱧ ᱪᱟᱞᱟᱣ ᱞᱮᱱ ᱜᱮ, ᱴᱷᱤᱠ ᱜᱮᱭᱟ᱾ ᱛᱚ ᱱᱚᱰᱮ ᱜᱤᱧ ᱢᱩᱪᱟᱹᱫᱮᱜᱼᱟ ᱛᱮᱦᱮᱧᱟᱜ ᱵᱷᱤᱰᱤᱭᱳ᱾ ᱟᱨ ᱢᱟ ᱛᱚᱵᱮ ᱡᱚᱛᱚ ᱠᱚ, ᱥᱟᱱᱟᱢ ᱠᱚᱜᱮ ᱡᱚᱦᱟᱨ᱾